ᱚᱱᱟ ᱫᱚ ᱪᱮᱫ ᱠᱟᱱᱟ? ᱟᱵᱚ ᱫᱤᱱᱟᱹᱢ ᱥᱮᱛᱟᱜ ᱵᱤᱪᱷᱱᱟᱹ ᱠᱷᱚᱱ ᱵᱮᱨᱮᱫ ᱞᱟᱹᱜᱤᱫ ᱮ ᱢᱳᱴᱤᱵᱷᱮᱴ ᱵᱚᱱᱟ, ᱡᱟᱦᱟᱸ ᱫᱚ ᱰᱮᱞᱤ ᱱᱟᱱᱟ ᱦᱩᱱᱟᱹᱨ ᱟᱱᱟᱴ ᱮᱴᱠᱮᱴᱚᱬᱮ ᱥᱟᱶ ᱞᱟᱹᱲᱦᱟᱹᱭ ᱞᱟᱹᱜᱤᱫ ᱵᱷᱤᱛᱤᱨ ᱠᱷᱚᱱ ᱫᱟᱲᱮ ᱥᱮ ᱠᱷᱚᱢᱚᱛᱟᱭ ᱮᱢᱟ ᱵᱚᱱᱟ᱾ ᱛᱚᱦᱚᱫ ᱠᱟᱛᱮ ᱵᱷᱤᱸᱫᱟᱹᱲ ᱛᱟᱭᱚᱢ ᱟᱵᱚ ᱵᱟᱨ ᱵᱟᱨ ᱱᱟᱣᱟ ᱜᱟᱱᱛᱮ ᱛᱤᱸᱜᱩ ᱨᱮᱱᱟᱜ ᱦᱤᱢᱢᱚᱛ ᱮ ᱮᱢᱟ ᱵᱚᱱᱟ᱾ ᱦᱳᱭ ᱜᱟᱛᱮ ᱠᱚ, ᱟᱵᱚᱣᱟᱜ ᱡᱤᱭᱚᱱ ᱨᱮᱱᱟᱜ ᱞᱚᱠᱠᱷᱚ ᱜᱮ ᱫᱤᱱᱟᱹᱢ ᱟᱵᱚ ᱵᱟᱧᱪᱟᱣ ᱫᱚᱦᱚ ᱟᱠᱟᱫ ᱵᱚᱱᱟᱭ᱾ ᱟᱵᱚᱣᱟᱜ ᱡᱤᱭᱚᱱ ᱨᱮᱱᱟᱜ ᱡᱚᱥ ᱥᱮ ᱴᱟᱨᱜᱮᱴ ᱜᱮ ᱟᱵᱚ ᱫᱤᱱᱟᱹᱢ ᱥᱮᱛᱟᱜ ᱵᱮᱲᱟ ᱵᱤᱪᱷᱱᱟᱹ ᱠᱷᱚᱱᱮ ᱵᱮᱨᱮᱫ ᱵᱚᱱᱟ᱾ ᱱᱚᱣᱟ ᱡᱚᱥ ᱨᱮ ᱥᱮᱴᱮᱨᱚᱜ ᱞᱟᱹᱜᱤᱫ ᱟᱵᱚ ᱥᱟᱱᱟᱢ ᱠᱚᱜᱮ ᱡᱮᱡᱟᱨ ᱞᱮᱠᱟ ᱠᱟᱛᱮ ᱥᱮᱛᱟᱜ ᱠᱷᱚᱱ ᱟᱹᱭᱩᱵ ᱡᱟᱹᱯᱤᱫ ᱞᱟᱦᱟ ᱫᱷᱟᱹᱵᱤᱡ ᱩᱛᱟᱹᱦᱩᱞᱤ ᱩᱫᱽᱜᱟᱹᱨ ᱡᱚᱨᱚᱜ ᱫᱷᱟᱹᱵᱤᱡ ᱵᱚᱱ ᱠᱟᱹᱢᱤ ᱟᱹᱜᱩᱭᱟ᱾ ᱛᱮᱦᱮᱧ ᱠᱷᱚᱱ ᱴᱷᱤᱠ 3 ᱪᱟᱸᱫᱚ ᱞᱟᱦᱟ ᱡᱟᱯᱟᱱᱤᱥ ᱯᱩᱛᱷᱤ ᱤᱠᱤᱜᱟᱭᱤᱧ ᱯᱟᱲᱦᱟᱣ ᱞᱮᱱᱟ, ᱡᱟᱦᱟᱸ ᱫᱚ 2020 ᱥᱟᱞ ᱨᱮ number 1 best selling book in India ᱛᱟᱦᱮᱸ ᱠᱟᱱᱟ᱾ ᱢᱳᱨ ᱫᱮᱱ 2,28,000 ᱠᱚᱯᱤᱥ ᱟᱹᱠᱷᱨᱤᱧ ᱟᱠᱟᱱᱟ᱾ ᱤᱧ ᱫᱚ ᱡᱟᱦᱟᱸ ᱯᱩᱛᱷᱤ ᱨᱮᱱᱟᱜ ᱠᱟᱹᱦᱱᱤ ᱢᱚᱱᱮ ᱚᱱᱛᱚᱨ ᱠᱷᱚᱱᱤᱧ ᱠᱩᱥᱤᱭᱟᱜᱼᱟ, ᱚᱱᱟ ᱫᱚ ᱡᱚᱢ ᱧᱩ ᱵᱟᱹᱜᱤ ᱠᱟᱛᱮ ᱯᱟᱲᱦᱟᱣ ᱪᱟᱵᱟ ᱨᱮᱱᱟᱜ ᱤᱧ ᱨᱤᱠᱟᱹᱭ ᱜᱮᱭᱟ᱾ ᱚᱱᱟ ᱠᱷᱟᱹᱛᱤᱨ ᱱᱟᱢᱟᱞᱤᱭᱟᱹ ᱟᱨ ᱥᱚᱵᱷᱟᱣᱟᱜ ᱠᱩᱠᱢᱩ ᱞᱮᱠᱟᱱᱟᱜ ᱜᱟᱢᱟᱢ ᱯᱩᱛᱷᱤ ᱢᱤᱫ ᱫᱩᱲᱩᱵ ᱨᱮᱜᱮᱧ ᱯᱟᱲᱦᱟᱣ ᱢᱩᱪᱟᱹᱫ ᱞᱮᱫ ᱛᱟᱦᱮᱱᱟ᱾ ᱫᱮᱞᱟ ᱛᱚᱵᱮ ᱛᱮᱦᱮᱧ ᱫᱚ 2020 ᱥᱟᱞ ᱨᱮᱱᱟᱜ ᱱᱚᱢᱵᱚᱨ 1 ᱵᱮᱥᱴ ᱥᱮᱞᱤᱝ ᱵᱩᱠ ᱥᱮ ᱯᱩᱛᱷᱤ ᱤᱠᱤᱜᱟᱭ ᱨᱮᱱᱟᱜ ᱨᱤᱵᱷᱤᱭᱩ ᱟᱯᱮ ᱠᱚ ᱥᱟᱶ ᱤᱧ ᱥᱮᱭᱟᱨ ᱞᱮᱜᱮ᱾ ᱤᱱᱴᱟᱨᱱᱮᱥᱱᱟᱞ ᱵᱮᱥᱴ ᱥᱮᱞᱤᱝ ᱵᱩᱠ ᱤᱠᱤᱜᱟᱭ ᱨᱮᱱ ᱚᱱᱚᱞᱤᱭᱟᱹ ᱫᱚᱠᱤᱱ ᱦᱩᱭᱩᱜ ᱠᱟᱱᱟ ᱦᱮᱠᱴᱚᱨ ᱜᱚᱨᱥᱤᱭᱟ ᱟᱨ ᱯᱷᱨᱟᱱᱥᱤᱥ ᱢᱤᱨᱟᱞᱥ᱾ ᱤᱠᱤᱜᱟᱭ ᱫᱚ ᱢᱤᱫᱴᱟᱝ ᱢᱤᱥᱴᱤᱨᱤᱭᱟᱥ ᱥᱮ ᱨᱚᱦᱚᱥᱭᱚᱢᱚᱭ ᱟᱹᱲᱟᱹ ᱠᱟᱱᱟ, ᱡᱟᱦᱟᱸ ᱨᱮᱱᱟᱜ ᱢᱟᱱᱮ ᱦᱩᱭᱩᱜ ᱠᱟᱱᱟ ᱡᱟᱦᱟᱸ ᱞᱟᱹᱜᱤᱫ ᱟᱢ ᱵᱟᱧᱪᱟᱣ ᱢᱮᱱᱟᱜ ᱢᱮᱭᱟ, ᱟᱨ ᱵᱟᱝ ᱡᱟᱦᱟᱸ ᱠᱟᱹᱢᱤ ᱞᱟᱹᱜᱤᱫ ᱵᱷᱤᱛᱤᱨ ᱠᱷᱚᱱ ᱟᱢ ᱫᱟᱲᱮ ᱥᱤᱨᱡᱟᱹᱣ ᱟᱢᱟ᱾ ᱤᱠᱤᱜᱟᱭ ᱫᱚ ᱡᱟᱯᱟᱱ ᱫᱤᱥᱚᱢ ᱨᱮᱱᱟᱜ ᱢᱤᱫᱴᱟᱝ ᱠᱚᱱᱥᱮᱯᱴ ᱥᱮ ᱫᱷᱟᱨᱚᱱᱟ ᱠᱟᱱᱟ, ᱡᱟᱦᱟᱸ ᱫᱷᱟᱨᱚᱱᱟ ᱠᱷᱚᱱ ᱟᱹᱰᱤ ᱫᱤᱱ ᱵᱟᱧᱪᱟᱣ ᱮᱢ ᱛᱟᱦᱮᱸ ᱫᱟᱲᱮᱭᱟᱜᱼᱟ᱾ ᱟᱨ ᱡᱷᱚᱛᱚ ᱠᱷᱚᱱ ᱤᱢᱯᱚᱨᱴᱮᱱᱴ ᱫᱚ ᱦᱩᱭᱩᱜ ᱠᱟᱱᱟ ᱥᱩᱠ ᱱᱤᱨᱟᱹᱭ ᱛᱮᱢ ᱛᱟᱦᱮᱸ ᱨᱮᱱᱟᱜ ᱢᱤᱫᱴᱟᱝ ᱢᱚᱱᱛᱚᱨ ᱠᱟᱱᱟ᱾ ᱟᱵᱚ ᱢᱟᱡᱷᱮ ᱥᱟᱡᱷᱮ ᱜᱮ ᱮᱢᱚᱱ ᱮᱴᱠᱮᱴᱚᱬᱮ ᱥᱮ ᱯᱨᱚᱵᱞᱮᱢ ᱨᱮᱵᱚᱱ ᱧᱩᱨᱦᱩᱜ ᱜᱮᱭᱟ, ᱡᱚᱠᱷᱚᱱ ᱟᱵᱚᱣᱟᱜ ᱢᱚᱱᱮ ᱦᱩᱭᱩᱜᱼᱟ ᱱᱚᱣᱟ ᱠᱟᱹᱢᱤ ᱫᱚ ᱟᱫᱚ ᱵᱟᱝ ᱵᱚᱱ ᱠᱩᱥᱤᱭᱟᱜ ᱠᱟᱱᱟ᱾ ᱱᱚᱣᱟ ᱯᱨᱚᱵᱞᱮᱢ ᱞᱟᱹᱜᱤᱫ ᱜᱮ ᱟᱹᱰᱤ ᱢᱟᱹᱱᱢᱤ ᱟᱹᱰᱤ ᱜᱚᱴᱟᱝ ᱠᱟᱹᱢᱤ ᱠᱚ ᱵᱚᱫᱚᱞ ᱥᱮ ᱪᱮᱧᱡᱽ ᱟᱠᱟᱫ ᱛᱟᱠᱚᱣᱟ ᱠᱚ᱾ ᱢᱮᱱᱠᱷᱟᱱ ᱱᱚᱣᱟ ᱯᱩᱛᱷᱤ ᱨᱮ ᱞᱟᱹᱭ ᱢᱮᱱᱟᱜ ᱟᱠᱟᱫᱟ ᱡᱤᱭᱚᱱ ᱨᱮᱱᱟᱜ ᱚᱱᱟ ᱢᱚᱱᱛᱚᱨ ᱠᱚᱜᱮ, ᱡᱟᱦᱟᱸ ᱟᱵᱚ ᱡᱚᱛᱚ ᱦᱚᱲ ᱜᱮᱵᱚᱱ ᱠᱷᱚᱡᱚᱜᱼᱟ᱾ ᱚᱠᱚᱭ ᱵᱟᱝ ᱞᱟᱹᱠᱛᱤ ᱛᱟᱭᱟ ᱢᱤᱫᱴᱟᱝ ᱢᱟᱨᱟᱝ ᱡᱮᱞᱮᱧ ᱦᱮᱞᱛᱤ ᱡᱤᱭᱚᱱ ᱟᱨ ᱥᱚᱴᱷᱤᱠ ᱡᱩᱨᱤ ᱜᱟᱛᱮ ᱥᱟᱶᱛᱮ ᱱᱤᱡᱮᱨᱟᱜ ᱟᱥᱟ ᱥᱮ ᱡᱚᱥ ᱯᱩᱨᱚᱱ ᱵᱟᱝ ᱞᱟᱹᱜᱤᱫ? ᱟᱵᱚ ᱥᱟᱱᱟᱢ ᱠᱚᱜᱮ ᱵᱚᱱ ᱠᱷᱚᱡᱚᱜᱼᱟ ᱱᱚᱣᱟ ᱠᱚᱫᱚ᱾ ᱤᱠᱤᱜᱟᱭ ᱟᱵᱚ ᱫᱷᱟᱨᱚᱱᱟᱭ ᱮᱢᱟ ᱵᱚᱱᱟᱭ, ᱚᱠᱟ ᱠᱟᱹᱢᱤ ᱠᱚᱨᱟᱣ ᱞᱟᱹᱠᱛᱤ, ᱚᱠᱟᱴᱟᱜ ᱫᱚ ᱵᱟᱹᱜᱤ ᱞᱟᱹᱠᱛᱤ, ᱟᱨ ᱚᱱᱟ ᱠᱟᱹᱢᱤ ᱵᱚᱱ ᱠᱚᱨᱟᱣ ᱞᱮᱱᱠᱷᱟᱱ ᱟᱵᱚ ᱢᱤᱫᱴᱟᱝ ᱱᱟᱯᱟᱭ ᱨᱟᱹᱥᱠᱟᱹ ᱠᱷᱩᱥᱤ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱡᱟᱯᱟᱱ ᱨᱮᱱᱟᱜ ᱳᱠᱤᱱᱟᱣᱟ ᱮᱢᱚᱱ ᱢᱤᱫᱴᱟᱝ ᱴᱚᱴᱷᱟ, ᱡᱟᱦᱟᱸ ᱫᱚ ᱵᱞᱩ ᱡᱳᱱ ᱧᱩᱛᱩᱢ ᱛᱮᱵᱚᱱ ᱵᱟᱰᱟᱭᱟ᱾ ᱚᱸᱰᱮ ᱨᱮᱱ ᱜᱤᱨᱟᱹᱵᱟᱹᱥᱤ ᱟᱠᱟᱱ ᱢᱟᱹᱱᱢᱤ ᱠᱚᱣᱟᱜ ᱜᱚᱲ ᱟᱭᱩ 100 ᱥᱮ 100 ᱤᱭᱟᱨᱥ ᱠᱷᱚᱱ ᱡᱟᱹᱥᱛᱤ᱾ ᱚᱸᱰᱮ ᱨᱤᱥᱟᱨᱪ ᱛᱟᱭᱚᱢ ᱠᱤᱪᱷᱩ ᱤᱢᱯᱚᱨᱴᱮᱱᱴ ᱠᱟᱛᱷᱟ ᱨᱟᱠᱟᱵ ᱦᱮᱡ ᱞᱮᱱᱟ᱾ ᱮᱱᱫᱚ ᱚᱸᱰᱮ ᱨᱮᱱ ᱦᱚᱲ ᱪᱮᱫᱟᱜ ᱱᱩᱱᱫᱤᱱ ᱠᱚ ᱵᱟᱧᱪᱟᱣᱟ? ᱠᱷᱚᱸᱫᱽᱨᱚᱝ ᱠᱟᱛᱮ ᱡᱟᱦᱟᱸ ᱰᱮᱴᱟ ᱠᱚ ᱥᱟᱢᱟᱝ ᱨᱮ ᱦᱮᱡ ᱞᱮᱱᱟ, ᱚᱱᱟ ᱠᱚ ᱢᱩᱫᱽᱨᱮ ᱡᱚᱛᱚ ᱠᱷᱚᱱ ᱩᱭᱦᱟᱹᱨ ᱫᱚᱦᱚ ᱞᱮᱠᱟᱱ ᱯᱮᱭᱟ ᱯᱚᱭᱮᱱᱴ ᱠᱚᱫᱚ ᱦᱩᱭᱩᱜ ᱠᱟᱱᱟ, ᱚᱸᱰᱮ ᱨᱮᱱ ᱦᱚᱲᱟᱜ ᱠᱳᱱᱳ ᱢᱟᱨᱟᱝ ᱢᱟᱨᱟᱝ ᱴᱮᱱᱥᱮᱱ ᱵᱟᱹᱱᱩᱜ ᱛᱟᱠᱚᱣᱟ᱾ ᱫᱚᱥᱟᱨ ᱫᱚ, ᱡᱟᱯᱟᱱᱤᱥ ᱠᱚᱫᱚ ᱠᱟᱹᱢᱤ ᱡᱤᱭᱚᱱ ᱠᱷᱚᱱ ᱛᱤᱥ ᱦᱚᱸ ᱡᱤᱨᱟᱹᱣ ᱥᱮ ᱪᱷᱩᱴᱤ ᱵᱟᱝ ᱠᱚ ᱦᱟᱛᱟᱣ ᱜᱮᱭᱟ᱾ ᱟᱨ ᱢᱩᱪᱟᱹᱫ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ, ᱚᱸᱰᱮ ᱨᱮᱱ ᱦᱚᱲ ᱦᱟᱹᱨᱭᱟᱹᱲ ᱟᱲᱟᱜ ᱥᱟᱠᱟᱢ, ᱫᱟᱨᱮ ᱨᱮᱱᱟᱜ ᱡᱚ ᱵᱤᱞᱤ ᱡᱟᱹᱥᱛᱤ ᱠᱚ ᱡᱚᱢᱟ, ᱡᱮᱞ ᱦᱟᱹᱠᱩ ᱠᱚᱫᱚ ᱵᱟᱝ ᱞᱮᱠᱟᱜᱮ᱾ ᱟᱯᱮ ᱡᱩᱫᱤ ᱱᱚᱣᱟ ᱤᱠᱤᱜᱟᱭ ᱨᱮᱱᱟᱜ ᱯᱷᱩᱞ ᱚᱰᱤᱭᱳ ᱵᱩᱠ ᱟᱸᱡᱚᱢ ᱥᱟᱱᱟᱭᱮᱫ ᱯᱮᱭᱟ, ᱰᱮᱥᱠᱨᱤᱯᱥᱚᱱ ᱨᱮ ᱞᱤᱝᱠ ᱢᱮᱱᱟᱜᱼᱟ, ᱚᱱᱟᱨᱮ ᱠᱞᱤᱠ ᱠᱟᱛᱮ ᱟᱨ ᱵᱟᱝᱠᱷᱟᱱ ᱜᱩᱜᱚᱞ ᱯᱞᱮ ᱥᱴᱳᱨ ᱨᱮ ᱥᱮᱱ ᱠᱟᱛᱮ ᱠᱩᱠᱩ FM install ᱛᱟᱵᱚᱱ ᱯᱮ ᱟᱨ ᱮᱢ ᱟᱠᱟᱱ ᱠᱩᱯᱚᱱ ᱠᱳᱰ ᱤᱭᱩᱡᱽ ᱛᱟᱵᱚᱱ ᱯᱮ᱾ ᱛᱟᱦᱚᱞᱮ ᱤᱭᱟᱨᱞᱤ ᱥᱟᱵᱥᱠᱨᱤᱯᱥᱚᱱ ᱨᱮ 50% ᱰᱤᱥᱠᱟᱣᱩᱱᱴ ᱯᱮ ᱧᱟᱢᱟ᱾ ᱠᱩᱠᱩ FM ᱫᱚ ᱚᱰᱤᱭᱳ ᱞᱟᱨᱱᱤᱝ ᱯᱞᱟᱴᱯᱷᱚᱨᱢ ᱠᱟᱱᱟ᱾ ᱱᱟᱱᱟ ᱦᱩᱱᱟᱹᱨ ᱱᱟᱯᱟᱭ ᱱᱟᱯᱟᱭ ᱯᱩᱛᱷᱤ ᱨᱮᱱᱟᱜ ᱚᱰᱤᱭᱳ ᱛᱮᱫ ᱯᱮ ᱟᱸᱡᱚᱢ ᱫᱟᱲᱮᱭᱟᱜᱼᱟ᱾ ᱥᱟᱶᱛᱮ ᱡᱟᱦᱟᱸᱭ ᱠᱚ ᱨᱤᱰᱤᱝ ᱨᱮᱱᱟᱜ ᱚᱵᱷᱭᱟᱥ ᱢᱮᱱᱟᱜ ᱛᱟᱯᱮᱭᱟ, ᱰᱮᱥᱠᱨᱤᱯᱥᱚᱱ ᱨᱮ ᱡᱚᱛᱚ ᱞᱮᱝᱜᱩᱭᱮᱡᱽ ᱵᱩᱠ ᱨᱮᱱᱟᱜ ᱞᱤᱝᱠ ᱮᱢ ᱢᱮᱱᱟᱜ ᱟᱠᱟᱫᱟ, ᱚᱱᱟ ᱠᱚᱦᱚᱸ ᱯᱮ ᱦᱟᱛᱟᱣ ᱫᱟᱲᱮᱭᱟᱛᱟᱵᱚᱱᱟ ᱟᱨ ᱯᱮ ᱯᱟᱲᱦᱟᱣ ᱫᱟᱲᱮᱭᱟᱛᱟᱵᱚᱱᱟ᱾ ᱡᱩᱫᱤ ᱟᱯᱮ ᱵᱟᱝ ᱯᱮ ᱵᱟᱰᱟᱭ ᱛᱟᱯᱮᱭᱟ ᱟᱯᱮᱭᱟᱜ ᱤᱠᱤᱜᱟᱭ ᱪᱮᱫ ᱠᱟᱱᱟ, ᱩᱱᱨᱮ ᱱᱚᱣᱟ ᱯᱟᱸᱡᱟ ᱜᱮ ᱟᱯᱮᱭᱟᱜ ᱠᱟᱹᱢᱤ ᱠᱟᱱᱟ᱾ ᱟᱵᱚᱣᱟᱜ ᱡᱚᱛᱚ ᱦᱚᱲᱟᱜ ᱤᱠᱤᱜᱟᱭ ᱵᱷᱮᱜᱟᱨ ᱵᱷᱮᱜᱟᱨ ᱜᱮ ᱛᱟᱵᱚᱱᱟ, ᱢᱮᱱᱠᱷᱟᱱ ᱢᱤᱫᱴᱟᱝ ᱜᱮ ᱡᱤᱱᱤᱥ ᱡᱟᱦᱟᱸ ᱫᱚ ᱟᱵᱚ ᱥᱟᱱᱟᱢ ᱜᱮᱵᱚᱱ ᱯᱟᱸᱡᱟᱭᱮᱫᱟ, ᱚᱱᱟ ᱫᱚ ᱦᱩᱭᱩᱜ ᱠᱟᱱᱟ ᱠᱟᱹᱣᱰᱤ᱾ ᱡᱟᱦᱟᱸ ᱠᱟᱹᱢᱤ ᱠᱟᱛᱮ ᱥᱟᱨᱟ ᱫᱤᱱ ᱟᱵᱚ ᱠᱟᱴᱟᱣ ᱟᱵᱚᱱ, ᱡᱟᱦᱟᱸ ᱨᱮᱫᱚ ᱟᱵᱚ ᱨᱟᱹᱥᱠᱟᱹ ᱵᱚᱱ ᱧᱟᱢᱟ, ᱩᱱ ᱫᱚ ᱟᱵᱚ ᱟᱨᱦᱚᱸ ᱱᱟᱯᱟᱭ ᱵᱚᱱ ᱟᱹᱭᱠᱟᱹᱣᱟ᱾ ᱡᱩᱫᱤ ᱚᱱᱟ ᱠᱟᱹᱢᱤ ᱥᱟᱶ ᱠᱳᱱᱳ ᱠᱟᱱᱮᱠᱥᱮᱱ ᱜᱮ ᱯᱟᱸᱡᱟᱛᱮ ᱵᱟᱝ ᱵᱚᱱ ᱧᱟᱢᱟ, ᱩᱱ ᱫᱚ ᱨᱟᱹᱜᱤ ᱟᱹᱲᱤᱥ ᱜᱚᱫᱚᱜ ᱟᱵᱚᱱ᱾ ᱟᱵᱚᱣᱟᱜ ᱡᱤᱭᱚᱱ ᱨᱮᱱᱟᱜ ᱤᱠᱤᱜᱟᱭ ᱯᱟᱸᱡᱟ ᱞᱟᱹᱜᱤᱫ ᱫᱚ ᱱᱤᱡᱮᱨᱟᱜ ᱚᱱᱛᱚᱨ ᱵᱷᱤᱛᱤᱨ ᱨᱮ ᱵᱚᱞᱚᱱ ᱦᱩᱭᱩᱜ ᱛᱟᱵᱚᱱᱟ᱾ ᱯᱟᱸᱡᱟ ᱯᱟᱸᱡᱟ ᱛᱮ ᱡᱮᱫᱤᱱ ᱵᱚᱱ ᱧᱟᱢᱟ, ᱩᱱ ᱦᱤᱞᱳᱜ ᱫᱚ ᱱᱚᱣᱟ ᱴᱷᱤᱠ ᱥᱟᱺᱦᱤᱡ ᱛᱮ ᱯᱟᱞᱟᱣ ᱜᱮ ᱟᱵᱚᱣᱟᱜ ᱢᱮᱱ ᱠᱟᱹᱢᱤ ᱠᱟᱱᱟ᱾ ᱟᱨ ᱱᱚᱣᱟ ᱤᱠᱤᱜᱟᱭ ᱜᱮ ᱵᱟᱧᱪᱟᱣ ᱨᱮᱱᱟᱜ ᱥᱚᱴᱷᱤᱠ ᱰᱟᱦᱟᱨ ᱛᱮ ᱛᱟᱲᱟᱢ ᱦᱚᱪᱚ ᱵᱚᱱᱟ᱾